ᱥᱚᱨᱮᱥ ᱴᱤᱢᱮ ᱮᱢᱛᱮ ᱟᱵᱚ ᱥᱟᱱᱛᱟᱲᱤ ᱠᱟᱛᱷᱟ ᱛᱮᱵᱚᱱ ᱢᱟᱱᱚᱛᱮᱭᱟ᱾ ᱟᱹᱞᱤᱧ ᱵᱮᱞᱯᱟᱲᱟ ᱠᱞᱟᱵᱽ ᱨᱮᱱ ᱯᱨᱮᱥᱤᱰᱮᱱᱴ, ᱢᱟᱹᱡᱷᱤ ᱦᱟᱲᱟᱢ᱾ ᱛᱮᱦᱮᱧ ᱯᱨᱤᱭᱚᱱ ᱮᱠᱟᱰᱮᱢᱤ, ᱱᱚᱣᱟ ᱫᱚ ᱛᱮᱥᱟᱨ ᱫᱷᱟᱣᱟᱜ ᱡᱟᱱᱟᱢ ᱢᱟᱦᱟ ᱠᱟᱱᱟ᱾ ᱱᱚᱣᱟ ᱯᱨᱤᱭᱚᱱ ᱮᱠᱟᱰᱮᱢᱤ ᱮᱦᱚᱵ ᱞᱮᱱ 2023 ᱥᱚᱱ 16 ᱰᱤᱥᱮᱢᱵᱚᱨ ᱨᱮ᱾ ᱟᱨ ᱱᱚᱣᱟ ᱨᱮᱭᱟᱜ ᱠᱟᱨᱚᱱ ᱫᱚ ᱢᱤᱫᱴᱮᱡ ᱜᱮ ᱛᱟᱦᱮᱸ ᱠᱟᱱᱟ, ᱛᱮᱦᱮᱧ ᱟᱵᱚ ᱥᱟᱱᱛᱟᱞ ᱠᱩᱲᱤ ᱠᱚᱲᱟ ᱠᱷᱮᱞᱳᱰ ᱫᱤᱭᱟ ᱠᱚ ᱱᱤᱛᱚᱜ ᱡᱟᱦᱟᱱ ᱠᱞᱟᱵᱽ ᱠᱷᱚᱡ ᱵᱟᱠᱚ ᱠᱷᱮᱞᱟᱭᱮᱫ ᱠᱟᱱ ᱠᱷᱟᱡ, ᱡᱟᱦᱟᱱᱟᱜ ᱢᱚᱡᱽ ᱞᱮᱵᱮᱞ ᱨᱮ ᱵᱟᱠᱚ ᱪᱟᱞᱟᱣ ᱫᱟᱲᱮᱭᱟᱜ ᱠᱟᱱᱟ᱾ ᱟᱨ ᱚᱱᱟᱜᱮ ᱟᱞᱮᱨᱮᱱ ᱠᱞᱟᱵᱽ ᱨᱮ ᱛᱤᱱᱟᱹᱜ ᱥᱚᱫᱚᱥᱥᱚ ᱠᱚ ᱞᱮ ᱫᱩᱲᱩᱵ ᱞᱮᱱᱟ ᱟᱨ ᱞᱮ ᱦᱩᱫᱤᱥ ᱵᱟᱲᱟ ᱠᱮᱫᱟ, ᱱᱚᱣᱟ ᱠᱞᱟᱵᱽ ᱵᱚᱱ ᱜᱚᱴᱷᱚᱱᱟ ᱟᱨ ᱟᱵᱚᱨᱮᱱ ᱛᱤᱱᱟᱹᱜ ᱠᱩᱲᱤ ᱠᱚᱲᱟ ᱠᱚ ᱢᱮᱱᱟᱜ ᱠᱚ, ᱵᱚᱞ ᱠᱷᱮᱞᱳᱰ ᱛᱮ ᱡᱮᱢᱚᱱ ᱠᱚ ᱞᱟᱦᱟᱜ, ᱥᱟᱶᱛᱮ ᱯᱟᱲᱦᱟᱜ ᱟᱨ ᱮᱱᱮᱡ ᱥᱮᱨᱮᱧ ᱛᱮᱦᱚᱸ ᱡᱮᱢᱚᱱ ᱠᱚ ᱞᱟᱦᱟ ᱫᱟᱲᱮᱭᱟᱜ᱾ ᱴᱤᱢ ᱨᱮ ᱤᱨᱟᱹᱞ ᱜᱚᱴᱮᱡ ᱴᱤᱢ ᱠᱚ ᱛᱟᱦᱮᱸ ᱠᱟᱱᱟ᱾ ᱵᱟᱨ ᱴᱤᱢ ᱠᱚ ᱡᱤᱛᱟᱹᱣ ᱮᱱᱟ᱾ ᱯᱟᱹᱦᱤᱞ ᱨᱮ ᱦᱤᱸᱥ ᱠᱚ ᱦᱟᱛᱟᱣ ᱠᱮᱫᱟ ᱥᱮ ᱣᱤᱱᱟᱨᱥ ᱴᱤᱢ ᱫᱚᱠᱚ ᱦᱩᱭᱱᱟ ᱚᱢᱚᱨᱡᱳᱛᱤ ᱠᱞᱟᱵᱽ ᱯᱚᱫᱽᱢᱟᱯᱩᱠᱷᱨᱤ, ᱟᱨ ᱫᱚᱥᱟᱨᱟᱜ ᱴᱤᱢ ᱫᱚᱠᱚ ᱦᱟᱛᱟᱣ ᱠᱮᱫᱟ ᱠᱞᱟᱵᱽ ᱵᱚᱲᱚ ᱜᱚᱯᱟ᱾ ᱯᱨᱟᱭᱤᱡᱽ ᱞᱮᱠᱟᱛᱮ ᱛᱟᱦᱮᱸ ᱠᱟᱱᱟ, ᱡᱤᱛᱟᱹᱣ ᱴᱤᱢ ᱫᱚ 20,000 ᱴᱟᱠᱟ ᱣᱤᱛᱷ ᱴᱨᱚᱯᱷᱤ, ᱟᱨ ᱨᱟᱱᱟᱨᱥ ᱟᱯ ᱚᱠᱟᱴᱟᱜ ᱫᱚ ᱦᱟᱨᱟᱣ ᱴᱤᱢ ᱫᱚᱠᱚ ᱛᱟᱦᱮᱸ ᱠᱟᱱᱟ 15,000 ᱴᱟᱠᱟ ᱣᱤᱛᱷ ᱴᱨᱚᱯᱷᱤ᱾ ᱟᱵᱚᱨᱮᱱ ᱠᱩᱲᱤ ᱠᱚᱲᱟ ᱛᱤᱱᱟᱹᱜ ᱫᱚᱠᱚ ᱮᱱᱮᱡ, ᱵᱚᱞ ᱠᱚ ᱮᱱᱮᱡ ᱠᱟᱱ, ᱤᱧ ᱱᱮᱦᱚᱨ ᱟᱠᱚ ᱠᱟᱱᱟ ᱡᱮᱢᱚᱱ ᱠᱩᱨᱩᱢᱩᱴᱩᱭ ᱠᱚ ᱠᱷᱮᱞᱟ ᱨᱮ, ᱱᱚᱣᱟ ᱢᱚᱛᱚᱡ ᱫᱚ ᱵᱟᱝ, ᱡᱮᱢᱚᱱ ᱮᱱᱮᱡ ᱥᱮᱨᱮᱧ ᱦᱚᱸ ᱥᱟᱶᱛᱮ ᱯᱟᱲᱦᱟᱜ ᱠᱚᱛᱮ ᱦᱚᱸ ᱡᱮᱢᱚᱱ ᱠᱚ ᱠᱩᱨᱩᱢᱩᱴᱩᱭ ᱟᱨ ᱞᱟᱦᱟ ᱥᱮᱫ ᱡᱮᱢᱚᱱ ᱠᱚ ᱛᱟᱲᱟᱢ ᱤᱫᱤ ᱛᱟᱵᱚᱱ ᱟᱵᱚᱨᱮᱱ ᱥᱟᱱᱛᱟᱞ ᱠᱩᱲᱤ ᱠᱚᱲᱟ ᱠᱚ, ᱡᱩᱣᱟᱹᱱ ᱠᱚ᱾ ᱩᱱᱠᱩ ᱞᱟᱹᱜᱤᱫ ᱱᱚᱣᱟ ᱢᱤᱰᱤᱭᱟ ᱡᱩᱜᱮᱛᱮ ᱢᱮᱥᱮᱡᱽ ᱮᱢ ᱥᱟᱱᱟᱭᱮᱫᱤᱧ ᱠᱟᱱᱟ, ᱵᱤᱲᱤ ᱪᱩᱴᱤ, ᱛᱷᱟᱢᱟᱠᱩᱨ ᱡᱚᱢ, ᱚᱱᱟ ᱫᱚ ᱤᱧ ᱥᱮᱫ ᱫᱚ ᱵᱷᱩᱞ ᱜᱮᱭᱟ᱾ ᱪᱮᱫᱟᱜ ᱡᱮ ᱱᱚᱣᱟ ᱠᱚ ᱡᱟᱹᱥᱛᱤ ᱤᱫᱤᱭᱮᱫ ᱠᱟᱱᱛᱮ ᱟᱵᱚᱨᱮᱱ ᱠᱚᱲᱟ ᱜᱤᱫᱽᱨᱟᱹ, ᱥᱟᱱᱛᱟᱞ ᱠᱩᱲᱤ ᱠᱚᱲᱟ ᱠᱚᱫᱚ ᱡᱟᱹᱥᱛᱤ ᱠᱟᱱᱛᱮ ᱟᱵᱚ ᱮᱱᱮᱡ ᱥᱮᱨᱮᱧ ᱥᱟᱶᱛᱮ ᱢᱮᱱ ᱠᱮᱭᱟᱢ ᱯᱟᱲᱦᱟᱜ ᱠᱚᱛᱮ ᱦᱚᱸ ᱟᱹᱰᱤ ᱠᱚᱢ ᱥᱮ ᱵᱟᱵᱚᱱ ᱧᱮᱞᱚᱜ ᱠᱟᱱᱟ ᱟᱨ ᱵᱟᱵᱚᱱ ᱠᱩᱨᱩᱢᱩᱴᱩᱭᱮᱫᱟ᱾